ᱜᱚᱢᱠᱮ ᱛᱟᱵᱚᱱᱟ ᱟᱬᱜᱚᱭᱮᱱ ᱛᱮ ᱦᱚᱨ ᱠᱟᱹᱴᱤᱡ ᱮ ᱥᱟᱯᱷᱟᱭᱮᱜᱼᱟ᱾ ᱜᱟᱹᱰᱤ ᱡᱟᱦᱟᱸ ᱞᱮᱠᱟᱛᱮ ᱯᱟᱨᱚᱢᱚᱜ ᱢᱟ, ᱤᱱᱠᱟᱹ ᱠᱷᱟᱱ ᱜᱮ᱾ ᱟᱨ ᱵᱤᱴᱤ ᱫᱚ ᱯᱩᱨᱟᱹ ᱡᱟᱹᱯᱤᱫ ᱠᱟᱱᱟ, ᱢᱟᱱᱮ ᱵᱟᱭ ᱴᱷᱤᱠᱟᱹ ᱫᱟᱲᱮᱭᱟᱜ ᱠᱟᱱᱟ ᱪᱮᱫ ᱦᱚᱸ, ᱵᱚᱠᱟ ᱜᱤᱫᱽᱨᱟᱹ ᱥᱮ᱾ ᱡᱟᱹᱱᱩᱢ ᱱᱚᱛᱮ ᱟᱞᱮ ᱥᱮᱱ ᱢᱟ ᱯᱩᱨᱟᱹ ᱜᱚᱴᱟ ᱜᱮ ᱦᱚᱨ ᱯᱤᱪᱷᱤ ᱡᱟᱹᱱᱩᱢ ᱢᱟᱜ ᱜᱮ᱾ ᱜᱟᱹᱰᱤ ᱯᱩᱨᱟᱹ ᱞᱤᱠ ᱪᱟᱵᱟ ᱟᱠᱟᱱ ᱛᱟᱹᱞᱤᱧᱟ ᱦᱟᱸᱜ᱾ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱢᱟᱫ ᱡᱷᱟᱲ ᱠᱷᱚᱱ ᱱᱚᱰᱮ ᱡᱟᱹᱱᱩᱢ ᱧᱩᱨ ᱟᱠᱟᱱᱟ, ᱮᱠᱷᱮᱱ ᱡᱟᱹᱱᱩᱢ᱾ ᱟᱨ ᱦᱟᱱᱮ ᱢᱤᱫᱴᱮᱡ ᱥᱤᱞᱜᱟᱹᱜ ᱞᱮᱠᱟ᱾ ᱚᱱᱟ ᱜᱚᱢᱠᱮ ᱛᱟᱵᱚᱱᱮ ᱪᱟᱞᱟᱣ ᱠᱟᱱᱟ ᱥᱟᱦᱟᱭᱮᱜᱼᱟ᱾ ᱮ ᱵᱟᱯᱟ, ᱡᱚᱜ ᱮ ᱪᱷᱩᱴᱟᱹᱣ ᱮᱱᱟ᱾ ᱪᱤᱠᱟᱹᱛᱮ ᱚᱲᱟᱜ ᱞᱤᱧ ᱥᱮᱴᱮᱨᱚᱜᱼᱟ? ᱱᱚᱰᱮ ᱛᱮᱜᱮ ᱞᱤᱧ 2 ᱜᱷᱚᱱᱴᱟ ᱠᱮᱜᱼᱟ᱾ ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱛᱮᱦᱮᱧ ᱫᱚ ᱠᱟᱹᱴᱤᱡ ᱛᱟᱞᱟᱝ ᱮᱱᱴᱟᱨᱴᱮᱱᱢᱮᱱᱴ ᱵᱟᱠᱷᱨᱟ ᱪᱟᱞᱟᱣ ᱦᱩᱭᱩᱜ ᱠᱟᱱᱟ᱾ ᱟᱹᱰᱤ ᱥᱟᱺᱜᱤᱧ᱾ ᱢᱟᱱᱮ ᱛᱮᱦᱮᱧ ᱫᱚ ᱧᱮᱧᱮᱞ ᱦᱚᱲ ᱫᱚ ᱵᱟᱞᱮ ᱮᱱᱴᱟᱨᱴᱮᱱᱢᱮᱱᱴ ᱠᱚᱣᱟ, ᱢᱟᱱᱮ ᱟᱞᱮ ᱜᱮᱞᱮ ᱮᱱᱴᱟᱨᱴᱮᱱᱢᱮᱱᱴᱚᱜᱼᱟ ᱟᱞᱮ ᱜᱮ᱾ ᱢᱟᱱᱮ ᱠᱟᱛᱷᱟ ᱫᱚ ᱦᱩᱭᱩᱜ ᱠᱟᱱᱟ, ᱯᱷᱤᱞᱢ ᱧᱮᱞ ᱞᱮ ᱥᱮᱱᱚᱜ ᱠᱟᱱᱟ᱾ ᱦᱳᱭ, ᱯᱩᱨᱟᱹ ᱥᱟᱯᱲᱟᱣ ᱟᱛᱮ ᱪᱟᱞᱟᱜ ᱠᱟᱱᱟᱞᱮ᱾ ᱢᱟᱱᱮ ᱟᱹᱰᱤ ᱫᱤᱱ ᱠᱷᱚᱡ, ᱟᱹᱰᱤ ᱫᱤᱱ ᱠᱷᱚᱡ ᱢᱟᱱᱮ ᱫᱚ ᱢᱤᱫ ᱴᱷᱮᱡ ᱜᱮ ᱟᱹᱣᱨᱤ ᱞᱮ ᱧᱮᱞᱟ ᱯᱷᱤᱞᱢ᱾ ᱢᱤᱫ ᱛᱮ᱾ ᱤᱧ ᱜᱮ ᱮᱠᱞᱟ ᱜᱤᱧ ᱧᱮᱞ ᱵᱟᱲᱟᱭᱟ ᱯᱷᱤᱞᱢ ᱦᱚᱞ ᱪᱟᱞᱟᱣ ᱠᱟᱛᱮ᱾ ᱟᱫᱚ ᱡᱚᱛᱚ ᱦᱚᱲ ᱫᱚ ᱵᱟᱞᱮ ᱧᱮᱞ ᱡᱚᱛᱚ ᱦᱚᱲ ᱫᱚ ᱵᱟᱞᱮ ᱧᱮᱞ ᱠᱟᱜᱼᱟ ᱢᱤᱫ ᱛᱮ ᱫᱩᱲᱩᱵ ᱠᱟᱛᱮ ᱫᱚ᱾ ᱟᱫᱚ ᱚᱱᱟ ᱠᱷᱟᱹᱛᱤᱨ ᱛᱮᱦᱮᱧ ᱞᱮ ᱯᱞᱟᱱ ᱠᱟᱜᱼᱟ᱾ ᱴᱟᱴᱠᱟ ᱜᱮ᱾ ᱴᱟᱴᱠᱟ ᱜᱮ, ᱟᱫᱚ ᱵᱟᱞᱮ ᱵᱟᱲᱟᱭᱟ ᱪᱮᱫ ᱯᱷᱤᱞᱢ ᱠᱚ ᱦᱟᱸᱜ ᱧᱩᱨ ᱟᱠᱟᱱᱟ ᱥᱮ ᱵᱟᱝᱟ᱾ ᱟᱫᱚ ᱦᱳᱭ᱾ ᱪᱟᱞᱟᱜ ᱠᱟᱱᱟᱞᱮ, ᱪᱟᱞᱟᱣ ᱥᱮᱴᱮᱨ ᱞᱮᱱ ᱜᱮᱞᱮ, ᱥᱮᱴᱮᱨ ᱯᱚᱨᱮ ᱦᱟᱸᱜ ᱟᱫᱚ ᱵᱟᱲᱟᱭᱚᱜᱼᱟ ᱵᱚ ᱪᱮᱫ ᱯᱷᱤᱞᱢ ᱞᱮ ᱧᱮᱞᱮᱜᱼᱟ, ᱦᱳᱭ᱾ ᱪᱮᱫ ᱠᱚ ᱢᱮᱱᱟᱜ ᱠᱟᱜᱼᱟ᱾ ᱱᱤᱛ ᱢᱟ ᱚᱠᱛᱚ ᱢᱟ ᱦᱩᱭᱮᱱ ᱜᱮᱭᱟ, 2ᱴᱟ ᱦᱩᱭᱮᱱ ᱜᱮᱭᱟ᱾ ᱟᱫᱚ ᱤᱱᱟᱹ 3ᱴᱟ ᱠᱚᱨᱮ ᱠᱷᱚᱱ ᱥᱳ ᱦᱟᱸᱜ ᱞᱮ ᱧᱮᱞᱟ, 3ᱴᱟ ᱯᱚᱨᱮ, 3 ᱠᱷᱚᱡ 6᱾ ᱦᱳᱭ᱾ ᱚᱠᱟ ᱯᱷᱤᱞᱢ ᱠᱚ ᱢᱮᱱᱟᱜ ᱠᱟᱜᱼᱟ ᱚᱱᱟ ᱧᱮᱞ ᱦᱩᱭᱩᱜᱼᱟ᱾ ᱵᱟᱹᱨᱯᱟᱫᱟ ᱞᱮ ᱥᱮᱱᱚᱜ ᱠᱟᱱᱟ᱾ ᱟᱨ ᱵᱟᱹᱨᱯᱟᱫᱟ ᱨᱮᱱᱟᱜ ᱱᱤᱛ ᱢᱟ ᱢᱤᱫᱴᱟᱝ ᱜᱮ ᱯᱷᱤᱞᱢ ᱦᱚᱞ ᱪᱟᱹᱞᱩ ᱟᱠᱟᱱᱟ, ᱨᱚᱠᱥᱤ᱾ ᱦᱮᱸ᱾ ᱢᱟᱲᱟᱝ ᱫᱚ ᱵᱟᱠᱷᱟᱡ ᱫᱚ ᱛᱟᱦᱮᱸ ᱠᱟᱱᱟ ᱟᱹᱰᱤ ᱜᱟᱱ ᱜᱮ, ᱠᱮᱢᱵᱤᱭᱟᱢ ᱛᱟᱦᱮᱸ ᱠᱟᱱᱟ, ᱡᱮᱰᱤ ᱦᱚᱞ ᱛᱟᱦᱮᱸ ᱠᱟᱱᱟ, ᱜᱚᱴᱟ ᱨᱮᱜᱮᱧ ᱧᱮᱞ ᱵᱟᱲᱟᱭ ᱛᱟᱦᱮᱸᱜᱼᱟ ᱥᱮᱫᱟᱭ᱾ ᱯᱷᱤᱞᱢ᱾ ᱦᱳᱭ, ᱯᱷᱤᱞᱢ᱾ ᱟᱨ ᱱᱮᱛᱟᱨ ᱢᱟ ᱚᱱᱟ ᱠᱚ ᱵᱚᱱᱫ ᱪᱟᱵᱟᱭᱮᱱᱟ, ᱢᱤᱫᱴᱟᱝ ᱜᱮ, ᱚᱱᱟ ᱫᱚ ᱦᱩᱭᱩᱜ ᱠᱟᱱᱟ ᱠᱷᱟᱹᱞᱤ ᱨᱚᱠᱥᱤ᱾ ᱟᱨ ᱯᱷᱟᱭᱱᱟᱞᱤ ᱱᱤᱛᱚᱜ ᱫᱚ ᱯᱷᱤᱞᱢ ᱦᱚᱞ ᱥᱮᱴᱮᱨ ᱦᱩᱭ ᱟᱠᱟᱱᱟ᱾ ᱟᱨ ᱱᱚᱰᱮ ᱟᱹᱰᱤ ᱜᱟᱱ, ᱪᱮᱫ ᱤᱧ ᱞᱟᱹᱭᱟ, ᱯᱳᱥᱴᱟᱨ ᱞᱟᱜᱟᱣ ᱟᱠᱟᱱᱟ᱾ ᱧᱮᱞᱟᱵᱚᱱ ᱚᱠᱟ ᱠᱚ ᱯᱳᱥᱴᱟᱨ ᱟᱨ ᱚᱱᱟ ᱠᱚ ᱵᱷᱤᱛᱤᱨ ᱠᱷᱚᱡ ᱚᱠᱟ ᱦᱟᱸᱜ ᱪᱟᱹᱞᱩ ᱟᱠᱟᱱᱟ, ᱚᱱᱟ ᱜᱮ ᱦᱟᱸᱜ ᱧᱮᱞ ᱦᱩᱭᱩᱜᱼᱟ᱾ ᱚᱠᱟ ᱵᱟᱝ ᱪᱟᱹᱞᱩᱣᱟᱜ ᱢᱟ ᱵᱟᱵᱚᱱ ᱧᱮᱞ ᱫᱟᱲᱮᱭᱟᱜᱼᱟ᱾ ᱦᱳᱭ᱾ ᱛᱚ ᱴᱷᱤᱠ ᱜᱮᱭᱟ, ᱯᱳᱥᱴᱟᱨ ᱢᱟᱲᱟᱝ ᱵᱚᱱ ᱧᱮᱞ ᱞᱮᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱤᱞᱢ ᱦᱚᱞ ᱢᱟᱲᱟᱝ ᱨᱮ ᱱᱚᱰᱮ ᱦᱟᱸᱜ ᱡᱟᱴ ᱚᱞ ᱟᱠᱟᱱᱟ, ᱢᱮᱱᱫᱚ ᱱᱚᱣᱟ ᱫᱚ ᱦᱟᱸᱜ ᱥᱚᱱᱤ ᱫᱮᱣᱟᱞᱟᱜ ᱯᱷᱤᱞᱢ ᱠᱟᱱᱟ, 10 ᱛᱟᱹᱨᱤᱠᱷ ᱦᱤᱞᱳᱜ ᱨᱤᱞᱤᱡᱽ ᱟᱠᱟᱱᱟ᱾ ᱟᱨ ᱱᱚᱜᱼᱚᱭ ᱱᱚᱰᱮ ᱦᱚᱸ ᱚᱱᱟ ᱯᱳᱥᱴᱟᱨ ᱜᱮ ᱞᱟᱜᱟᱣ ᱟᱠᱟᱱᱟ, ᱱᱚᱣᱟ ᱜᱮ ᱪᱟᱹᱞᱩ ᱟᱠᱟᱱᱟ ᱪᱮᱫ ᱪᱚᱝ᱾ ᱟᱨ ᱦᱟᱱᱮ ᱦᱟᱱᱛᱮ ᱨᱮ ᱚᱞ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱨᱮᱰ 2 ᱚᱞ ᱟᱠᱟᱱᱟ ᱦᱟᱸᱜ, ᱚᱡᱚᱭ ᱫᱮᱵᱜᱚᱱᱟᱜ᱾ ᱤᱱᱟᱹ ᱪᱮᱛᱟᱱ ᱨᱮ ᱜᱨᱟᱣᱩᱱᱰ ᱡᱤᱨᱳ ᱢᱤᱫᱴᱟᱝ ᱚᱞ ᱟᱠᱟᱱᱟ᱾ ᱱᱟᱛᱮ ᱨᱮᱵᱚᱱ ᱧᱮᱞᱟ, ᱱᱚᱣᱟ ᱫᱚ ᱩᱲᱤᱭᱟᱹ ᱯᱳᱥᱴᱟᱨ, ᱱᱚᱣᱟ ᱰᱟᱥᱴᱵᱤᱱ ᱚᱞ ᱟᱠᱟᱱᱟ, ᱯᱚᱯᱯᱩ ᱯᱚᱢ ᱯᱚᱢ ᱠᱚᱢᱮᱰᱤᱭᱟᱜ᱾ ᱤᱱᱟᱹ ᱯᱚᱨᱮ ᱱᱚᱰᱮ ᱦᱟᱸᱜ ᱟᱡᱤᱨᱳ ᱨᱮᱵᱚᱛᱤ ᱚᱞ ᱟᱠᱟᱱᱟ ᱢᱤᱫᱴᱟᱝ᱾ ᱱᱚᱣᱟ ᱢᱤᱫᱴᱟᱝ ᱚᱠᱚᱭ ᱠᱚ ᱛᱟᱨ ᱦᱤᱨᱳ ᱦᱤᱨᱳᱭᱤᱱ ᱠᱚ ᱵᱟᱹᱧ ᱴᱷᱤᱠᱟᱹ ᱠᱟᱜ ᱠᱚᱣᱟ᱾ ᱡᱟᱦᱳ, ᱢᱚᱴᱟᱢᱩᱴᱤ ᱯᱷᱤᱞᱢ ᱦᱚᱞ ᱥᱮᱴᱮᱨ ᱦᱩᱭ ᱟᱠᱟᱱᱟ᱾ ᱟᱨ ᱴᱷᱤᱠ ᱜᱮᱭᱟ, ᱴᱤᱠᱚᱴ ᱵᱟᱲᱟ ᱦᱩᱭ ᱞᱮᱱ ᱜᱮ᱾ ᱵᱤᱴᱤ ᱵᱚᱱ ᱠᱩᱞᱤ ᱧᱚᱜ ᱜᱮᱭᱟ, ᱚᱠᱟ ᱞᱮᱠᱟᱭ ᱵᱩᱡᱷᱟᱹᱣᱮᱫᱼᱟ ᱯᱩᱭᱞᱩ ᱫᱷᱟᱣ ᱯᱷᱤᱞᱢ ᱧᱮᱞᱮ ᱦᱮᱡ ᱟᱠᱟᱱᱟ? ᱪᱮᱫ ᱞᱮᱠᱟᱢ ᱵᱩᱡᱷᱟᱹᱣᱮᱫᱼᱟ ᱢᱟᱢᱟ? ᱚᱠᱟ ᱞᱮᱠᱟᱢ ᱵᱩᱡᱷᱟᱹᱣᱮᱫᱼᱟ? ᱤᱥ, ᱞᱟᱸᱫᱟ ᱜᱚᱫ ᱠᱮᱫ ᱫᱚᱢ᱾ ᱢᱚᱡᱟ ᱜᱮᱢ ᱵᱩᱡᱷᱟᱹᱣᱮᱫᱼᱟ? ᱟᱨ ᱟᱢ ᱦᱚᱸ ᱯᱩᱭᱞᱩ ᱫᱷᱟᱣ? ᱚᱠᱟ ᱞᱮᱠᱟᱢ ᱵᱩᱡᱷᱟᱹᱣᱮᱫᱼᱟ? ᱟᱹᱰᱤ ᱵᱮᱥ᱾ ᱟᱹᱰᱤ ᱵᱮᱥ᱾ ᱟᱫᱚ ᱜᱟᱹᱰᱤ ᱠᱷᱚᱱ ᱟᱹᱣᱨᱤ ᱞᱤᱧ ᱟᱬᱜᱚᱱᱟ᱾ ᱯᱷᱤᱞᱢ ᱦᱚᱞ ᱦᱟᱱᱟ ᱵᱷᱤᱛᱤᱨ ᱵᱚᱱ ᱵᱚᱞᱚ ᱞᱮᱱ ᱜᱮ, ᱛᱟᱨᱯᱚᱨᱮ ᱵᱚᱱ ᱧᱮᱞᱟ᱾ ଅନଲାଇନରେ କରେ। ହଁ। ଆଚ୍ଛା। ହବନି କି କିଛି? ᱵᱟᱹᱱᱩᱜ? ᱵᱟᱹᱱᱩᱜ᱾ ᱪᱟᱵᱟ ᱠᱮᱜᱼᱟ ᱠᱚ᱾ ᱠᱷᱩᱪᱨᱟᱹ ᱠᱚ ᱠᱷᱚᱡᱚᱜ ᱠᱟᱱᱟ᱾ ᱠᱷᱩᱪᱨᱟᱹ ᱠᱚ ᱠᱷᱚᱡᱚᱜ ᱠᱟᱱᱟ, ᱵᱩᱡᱷᱟᱹᱣ? ᱠᱷᱩᱪᱨᱟᱹ ᱞᱮᱜᱮ ᱵᱚᱱ, ᱚᱱᱛᱮ ᱵᱚᱱ ᱪᱟᱞᱟᱜᱼᱟ, ᱵᱤᱴᱤ ᱪᱮᱫ ᱡᱚᱢ ᱥᱟᱱᱟᱭᱮ ᱠᱟᱱᱟ, ᱟᱫᱚ ᱦᱟᱸᱜ ᱵᱚᱱ ᱴᱤᱠᱚᱴᱟ, ᱦᱩᱭᱱᱟ? ᱪᱚᱞᱚ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱤᱛ ᱫᱚ ᱦᱟᱸᱜ ᱠᱚ ᱡᱟᱣᱨᱟ ᱤᱫᱤᱭᱟᱠᱟᱱᱟ᱾ ᱡᱟᱦᱟᱸ ᱠᱚᱨᱮ ᱜᱮᱠᱚ ᱛᱟᱦᱮᱸ ᱠᱟᱱᱟ, ᱡᱟᱹᱦᱩ ᱵᱟᱹᱭ ᱵᱟᱹᱭ ᱛᱮᱠᱚ ᱥᱮᱴᱮᱨ ᱡᱟᱣᱨᱟ ᱤᱫᱤᱜ ᱠᱟᱱᱟ᱾ ᱥᱚ ᱴᱟᱭᱤᱢ ᱦᱩᱭ ᱤᱫᱤᱜ ᱠᱟᱱ ᱠᱷᱟᱱ᱾ ᱟᱨ ᱱᱚᱰᱮ ᱦᱟᱸᱜ ᱠᱤᱪᱷᱩ ᱜᱟᱱ ᱫᱚ ᱠᱚᱲᱟ ᱠᱩᱲᱤ ᱦᱚᱸᱠᱚ ᱦᱮᱡ ᱟᱠᱟᱱᱟ, ᱢᱟᱱᱮ ᱞᱚᱵᱷᱚᱨ, ᱢᱟᱱᱮ ᱫᱩᱞᱟᱹᱲ ᱜᱟᱛᱮ ᱠᱚ᱾ ᱟᱨ ᱯᱷᱮᱢᱤᱞᱤ ᱵᱟᱞᱟ ᱫᱚ ᱦᱟᱸᱜ ᱠᱷᱩᱵ ᱠᱚᱢ ᱜᱮᱧ ᱧᱮᱞ ᱧᱟᱢᱮᱫ ᱠᱚᱣᱟ᱾ ᱟᱨ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱦᱚᱞ ᱵᱷᱤᱛᱤᱨ ᱞᱮ ᱵᱚᱞᱚ ᱟᱠᱟᱱᱟ᱾ ᱫᱩᱲᱩᱵ ᱦᱩᱭ ᱮᱱᱟᱞᱮ᱾ ᱚᱠᱟ ᱞᱮᱠᱟ ᱯᱮ ᱵᱩᱡᱷᱟᱹᱣᱮᱫᱼᱟ? ᱯᱩᱨᱟᱹ ᱨᱮᱭᱟᱲ ᱜᱮ, ᱱᱚᱰᱮ ᱫᱚ ᱨᱮᱭᱟᱲ ᱜᱮ, ᱪᱟᱹᱞᱩ ᱟᱠᱟᱱᱟ᱾ ᱮᱥᱤ ᱦᱟᱣᱟ᱾ ᱦᱟᱱᱮ ᱦᱟᱱᱛᱮ ᱨᱮ ᱯᱚᱨᱫᱟ, ᱦᱟᱱᱮ ᱟᱹᱣᱨᱤ ᱥᱴᱟᱨᱴᱚᱜᱼᱟ ᱯᱚᱨᱫᱟ᱾ ᱯᱩᱨᱟᱹ ᱢᱚᱡᱟ ᱜᱮ ᱵᱩᱡᱷᱟᱹᱜᱼᱟ᱾ ᱢᱚᱡᱟ ᱜᱮ ᱵᱩᱡᱷᱟᱹᱜᱼᱟ᱾ ᱟᱨ ᱜᱟᱛᱮ ᱠᱚ, ᱯᱷᱟᱭᱱᱟᱞᱤ ᱯᱷᱤᱞᱢ ᱪᱟᱵᱟ ᱟᱠᱟᱱᱟ᱾ ᱪᱟᱵᱟ ᱠᱟᱛᱮ ᱱᱤᱛᱚᱜ ᱞᱮ ᱚᱰᱚᱠ ᱮᱱᱟ᱾ ᱚᱰᱚᱠ ᱛᱟᱭᱚᱢ ᱦᱟᱸᱜ ᱜᱟᱹᱰᱤ ᱨᱮᱞᱮ ᱫᱩᱲᱩᱵ ᱟᱠᱟᱱᱟ᱾ ᱟᱨ ᱯᱷᱤᱞᱢ ᱫᱚ ᱢᱚᱴᱟᱢᱩᱴᱤ ᱟᱹᱰᱤ ᱵᱷᱟᱹᱜᱤ, ᱟᱹᱰᱤ ᱵᱷᱟᱹᱜᱤ ᱵᱩᱡᱷᱟᱹᱣᱮᱱᱟ᱾ ᱠᱷᱩᱵ ᱵᱷᱟᱹᱜᱤ, ᱡᱟᱴ ᱯᱷᱤᱞᱢ, ᱡᱟᱴ ᱯᱷᱤᱞᱢ, ᱥᱚᱱᱤ ᱫᱮᱣᱟᱞᱟᱜ ᱮᱠᱥᱚᱱ ᱠᱚ ᱟᱹᱰᱤ ᱵᱷᱟᱹᱜᱤ ᱵᱷᱟᱹᱜᱤᱭᱟᱜ ᱫᱚᱦᱚ ᱟᱠᱟᱱᱟ᱾ ᱯᱷᱟᱥᱴ ᱴᱟᱭᱤᱢ ᱵᱟᱠᱷᱨᱟ ᱥᱩᱠᱨᱤ ᱵᱮᱯᱟᱨᱤᱧ ᱧᱮᱞ ᱠᱮᱫᱮᱭᱟ ᱯᱷᱤᱞᱢ ᱨᱮ᱾ ᱮᱴᱟᱜ ᱯᱷᱤᱞᱢ ᱠᱚᱨᱮ ᱫᱚ ᱥᱩᱠᱨᱤ ᱵᱮᱯᱟᱨᱤ ᱠᱚᱫᱚ ᱵᱟᱠᱚ ᱫᱮᱠᱷᱟᱣ ᱵᱟᱲᱟ ᱠᱟᱜ ᱠᱚᱣᱟ᱾ ᱱᱚᱣᱟ ᱨᱮᱫᱚ ᱢᱤᱫᱴᱟᱝ ᱦᱚᱲ ᱥᱩᱠᱨᱤ ᱟᱹᱥᱩᱞ ᱠᱟᱜ ᱠᱚᱣᱟᱭ ᱥᱚᱠᱛᱚ ᱰᱷᱮᱨ᱾ ᱢᱟᱱᱮ ᱚᱱᱠᱟ ᱡᱳᱨ ᱢᱟᱰᱚ, ᱟᱨ ᱠᱷᱟᱹᱞᱤ ᱮᱠᱥᱚᱱ ᱜᱮ ᱥᱟᱨᱟ ᱜᱷᱟᱹᱲᱤᱡ᱾ ᱛᱟᱯᱟᱢ, ᱫᱤᱱ ᱥᱟᱨᱟ ᱛᱟᱯᱟᱢ, ᱫᱤᱱ ᱥᱟᱨᱟ ᱟᱹᱰᱤ ᱛᱟᱯᱟᱢ᱾ ᱠᱚᱰᱟ ᱛᱟᱯᱟᱢ, ᱚᱱᱟ ᱦᱚᱸ ᱦᱳᱭ, ᱢᱟᱱᱮ ᱫᱷᱚᱢᱠᱟᱣ ᱟᱛᱮᱫ ᱛᱟᱯᱟᱢ, ᱢᱟᱱᱮ ᱦᱤᱨᱳ ᱫᱚ ᱢᱟᱱᱮ ᱠᱟᱹᱦᱱᱤ ᱪᱮᱛᱟᱱ ᱠᱟᱹᱦᱱᱤ᱾ ᱟᱹᱰᱤ ᱵᱷᱟᱹᱜᱤ ᱥᱴᱳᱨᱤ ᱠᱟᱱᱟ, ᱡᱟᱦᱳᱠ ᱢᱤᱫᱴᱟᱝ ᱟᱹᱛᱩ ᱤᱫᱤ ᱠᱟᱛᱮ᱾ ᱯᱩᱨᱟᱹ ᱯᱩᱭᱞᱩ ᱫᱷᱟᱣ ᱧᱮᱞ ᱠᱮᱜᱼᱟ ᱱᱩᱱ ᱵᱷᱟᱹᱜᱤ ᱯᱷᱤᱞᱢ ᱫᱚ᱾ ᱢᱟᱱᱮ ᱟᱹᱛᱩ ᱨᱮ ᱢᱤᱫᱴᱟᱝ ᱟᱹᱰᱤ ᱜᱟᱱ, ᱢᱤᱫᱴᱟᱝ ᱦᱚᱲ, ᱢᱟᱱᱮ ᱚᱠᱟ ᱨᱤᱱᱤᱡ, ᱩᱱᱤ ᱫᱚ ᱥᱨᱤᱞᱚᱝᱠᱟ ᱨᱤᱱᱤᱡ ᱴᱮᱨᱚᱨᱤᱥᱴ ᱦᱮᱡ ᱠᱟᱛᱮ ᱢᱤᱫᱴᱟᱝ ᱟᱹᱛᱩ ᱨᱮ ᱟᱱᱫᱷᱨᱚ ᱯᱨᱚᱫᱮᱥ ᱥᱮᱫ ᱨᱮ ᱦᱮᱡ ᱠᱟᱛᱮ ᱚᱸᱰᱮ ᱯᱩᱨᱟᱹ ᱡᱟᱭᱜᱟ ᱦᱟᱛᱟᱣ ᱠᱟᱛᱮ ᱮ ᱨᱟᱡᱽ ᱮᱫ ᱛᱟᱦᱮᱸᱜᱼᱟ᱾ ᱩᱱᱤ ᱢᱤᱫᱴᱟᱝ ᱤᱱᱰᱤᱭᱟᱱ ᱟᱨᱢᱤ, ᱥᱚᱱᱤ ᱫᱮᱣᱟᱞ ᱫᱚ ᱤᱱᱰᱤᱭᱟᱱ ᱟᱨᱢᱤ ᱠᱟᱱᱟᱭ, ᱵᱟᱠᱚ ᱴᱷᱤᱠᱟᱹ ᱞᱮᱫᱮᱭᱟ, ᱢᱩᱪᱟᱹᱫ ᱩᱛᱟᱹᱨ ᱠᱚ ᱴᱷᱤᱠᱟᱹ ᱠᱮᱫᱮᱭᱟ᱾ ᱟᱨ ᱩᱱᱤ ᱦᱮᱡ ᱠᱟᱛᱮ ᱦᱟᱸᱜ ᱡᱮᱦᱳ ᱟᱹᱰᱤ ᱵᱷᱟᱹᱜᱤ ᱴᱮᱠᱱᱤᱠ ᱟᱠᱟᱨ ᱛᱮ ᱦᱮᱡ ᱮᱱᱛᱮ ᱚᱸᱰᱮ ᱡᱮᱦᱳ ᱡᱷᱚᱛᱚ ᱜᱩᱱᱰᱟ ᱴᱷᱮᱱᱮ ᱥᱮᱴᱮᱨ ᱮᱱᱟᱭ, ᱛᱟᱨᱯᱚᱨᱮ ᱫᱟᱞ ᱠᱮᱫ ᱠᱚᱣᱟᱭ᱾ ᱟᱹᱰᱤ ᱵᱷᱟᱹᱜᱤ ᱥᱴᱳᱨᱤ, ᱟᱯᱮ ᱧᱮᱞ ᱯᱮ, ᱱᱤᱦᱟᱹᱛ ᱯᱩᱭᱥᱟᱹ ᱫᱚ ᱨᱟᱠᱟᱵ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱᱟᱹᱜ ᱰᱮᱧᱡᱟᱨ ᱜᱮ ᱧᱮᱞᱚᱜ ᱠᱟᱱᱟ ᱱᱚᱣᱟ ᱦᱚᱨ ᱠᱚ, ᱢᱟᱱᱮ ᱟᱹᱰᱤ ᱥᱚᱠᱛᱚᱭ, ᱢᱟᱱᱮ ᱦᱚᱭ ᱠᱟᱜᱼᱟᱭ᱾ ᱫᱟᱜ ᱫᱚ ᱩᱱᱟᱹᱜ ᱫᱚ ᱵᱟᱝᱟ, ᱠᱚᱢ ᱫᱷᱟᱨᱟ ᱜᱮ, ᱠᱤᱱᱛᱩ ᱦᱚᱭ ᱠᱟᱜᱼᱟᱭ ᱥᱚᱠᱛᱚ᱾ ᱯᱩᱨᱟᱹ ᱰᱟᱹᱨ ᱠᱚ ᱨᱟᱹᱯᱩᱫ ᱵᱟᱲᱟ ᱟᱠᱟᱱ ᱫᱚ ᱢᱤᱫᱴᱟᱝ ᱵᱟᱨᱭᱟ᱾ ᱱᱚᱣᱟ ᱫᱚ ᱦᱟᱸᱜ ᱵᱟᱹᱨᱯᱟᱫᱟ ᱮᱨᱤᱭᱟ ᱨᱮᱱᱟᱜ᱾ ᱚᱠᱟ ᱞᱮᱠᱟ ᱡᱚ ᱟᱠᱟᱱᱟ, ᱚᱱᱟ ᱧᱩᱨ ᱟᱠᱟᱱᱟ᱾ ᱯᱩᱨᱟᱹ ᱩᱞ ᱠᱚ ᱧᱩᱨ ᱟᱠᱟᱱᱟ, ᱚᱱᱟ ᱠᱚᱫᱚ ᱠᱚ ᱦᱟᱞᱟᱝ ᱪᱟᱵᱟ ᱠᱮᱜᱼᱟ᱾ ᱢᱟᱱᱮ ᱵᱟᱹᱨᱯᱟᱫᱟ ᱵᱟᱡᱟᱨ ᱨᱮᱱᱟᱜ ᱥᱤᱪᱩᱭᱮᱥᱚᱱ ᱱᱚᱣᱟ ᱠᱟᱱᱟ᱾ ᱟᱨ ᱟᱞᱮ ᱥᱮᱫ ᱦᱟᱸᱜ ᱛᱤᱱᱟᱹᱜ ᱱᱚᱣᱟ ᱠᱷᱚᱡ ᱡᱳᱨ ᱮ ᱦᱚᱭ ᱠᱟᱜᱼᱟᱭ ᱥᱮ ᱠᱚᱢ, ᱚᱱᱟ ᱫᱚ ᱦᱟᱸᱜ ᱵᱟᱞᱮ ᱞᱟᱹᱭ ᱫᱟᱲᱮᱭᱟᱜ ᱠᱟᱱᱟ᱾ ᱚᱱᱟ ᱠᱚᱨᱮ ᱰᱟᱹᱨ ᱧᱩᱨ ᱟᱠᱟᱱᱟ᱾ ᱚᱱᱟ ᱫᱚ ᱦᱟᱸᱜ ᱥᱮᱴᱮᱨᱮᱱ ᱯᱚᱨᱮ ᱦᱟᱸᱜ ᱵᱟᱰᱟᱭᱚᱜᱼᱟ᱾ ᱮ ᱵᱟᱵᱟ᱾ ᱱᱚᱰᱮ ᱯᱩᱨᱟᱹ ᱦᱚᱨ ᱫᱚ ᱮᱥᱮᱫ ᱮᱱᱟ᱾ ᱱᱚᱰᱮ ᱫᱚ ᱦᱚᱨ ᱯᱩᱨᱟᱹ ᱮᱥᱮᱫ᱾ ᱚᱠᱟ ᱥᱮᱫ ᱞᱮᱠᱟ ᱛᱮᱞᱮ ᱪᱟᱞᱟᱜᱼᱟ? ᱦᱚᱨ ᱯᱩᱨᱟᱹ ᱮᱥᱮᱫ ᱪᱟᱵᱟ ᱟᱠᱟᱱᱟ ᱱᱚᱰᱮ ᱫᱚ᱾ ᱟᱯᱟ᱾ ᱯᱩᱨᱟᱹ, ᱦᱮᱸ, ᱱᱚᱝᱠᱟ ᱛᱮᱫᱚ ᱯᱩᱨᱟᱹ ᱮᱥᱮᱫ ᱪᱟᱵᱟ ᱦᱟᱱᱮ᱾ ᱟᱨ ᱴᱷᱮᱞᱟᱣ ᱯᱟᱨᱚᱢ ᱦᱩᱭᱩᱜᱼᱟ ᱥᱮ ᱪᱮᱫ? ᱱᱟᱛᱮᱱᱤᱡ ᱱᱟᱛᱮ, ᱱᱟᱛᱮᱱᱤᱡ ᱦᱟᱱᱛᱮ, ᱦᱟᱱᱛᱮᱱᱤᱡ ᱱᱟᱛᱮ᱾ ᱮ ᱵᱟᱯ, ᱚᱠᱟ ᱥᱮᱱ ᱛᱮᱢ ᱪᱟᱞᱟᱜ? ᱱᱟᱛᱮ ᱱᱤᱡ ᱦᱟᱱᱛᱮ᱾ ᱟᱨᱦᱚᱸ ᱦᱟᱹᱱᱤ᱾ ᱟᱨᱦᱚᱸ ᱱᱟᱜᱼᱟᱭ᱾ ᱚᱱᱠᱟ ᱦᱳᱭ᱾ ᱵᱟᱨ ᱦᱚᱲ ᱦᱟᱱᱠᱤᱱ ᱠᱤᱱ ᱪᱷᱟᱸᱫᱟ ᱟᱠᱟᱱᱟ ᱦᱟᱱᱟ᱾ ᱵᱟᱹᱠᱤᱱ ᱴᱷᱤᱠᱟᱹ ᱠᱟᱣᱱᱟ, ᱟᱫᱚ ᱩᱱᱠᱤᱱ ᱴᱷᱮᱡ ᱢᱟ ᱴᱚᱨᱪ ᱵᱟᱹᱱᱩᱜᱼᱟ᱾ ᱦᱮᱸ᱾ ᱢᱟᱫ ᱡᱷᱟᱲ ᱵᱷᱤᱛᱤᱨ ᱨᱮᱠᱤᱱ ᱪᱷᱟᱸᱫᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱟᱞᱟ ᱦᱚᱨ ᱨᱮ, ᱛᱟᱞᱟ ᱦᱚᱨ ᱨᱮ ᱯᱩᱨᱟᱹ ᱵᱟᱯᱟ᱾ ᱚᱱᱟ ᱠᱚᱨᱮ ᱠᱚ ᱩᱱᱠᱩ᱾ ᱜᱚᱴᱟ ᱚᱲᱟᱜ ᱠᱚᱨᱮ ᱞᱟᱹᱣᱴᱟᱹᱣ ᱟᱠᱟᱱᱟ, ᱚᱲᱟᱜ ᱠᱚᱨᱮ ᱫᱟᱨᱮ᱾ ᱱᱟᱜᱼᱟᱭ᱾ ᱱᱟᱜᱼᱟᱭ, ᱱᱟᱜᱼᱟᱭ ᱛᱟᱨ ᱠᱷᱩᱱᱴᱤ ᱠᱚ ᱱᱟᱜᱼᱟᱭ᱾ ᱮ ᱦᱮ᱾ ᱛᱟᱨ ᱠᱷᱩᱱᱴᱤ ᱠᱚ ᱜᱷᱚᱞᱴᱟᱣ, ᱪᱮᱫᱟᱜ ᱫᱚ ᱵᱟᱢ ᱥᱚᱴ ᱜᱩᱡᱩᱜᱼᱟ? ᱚᱱᱮ ᱩᱱ ᱢᱟᱨᱟᱝ ᱫᱟᱨᱮ ᱜᱷᱚᱞᱴᱟᱣ ᱮᱱ ᱫᱚ᱾ ᱛᱟᱨ ᱠᱷᱩᱱᱴᱤ ᱠᱚ ᱯᱩᱨᱟᱹ ᱜᱷᱚᱞᱴᱟᱣ᱾ ᱩᱱ ᱢᱟᱨᱟᱝ ᱛᱤᱥ ᱥᱮᱫᱟᱭ ᱫᱟᱨᱮ ᱛᱟᱨ ᱜᱷᱚᱞᱴᱟᱣ ᱮᱱᱟ᱾ ᱱᱚᱣᱟ ᱫᱚ ᱟᱞᱮ ᱥᱮᱱ, ᱟᱞᱮ ᱮᱨᱤᱭᱟ, ᱟᱞᱮ ᱥᱮᱱ ᱫᱚ ᱫᱚᱢᱮ ᱡᱳᱨᱮ ᱛᱮᱦᱚᱸ ᱜᱮ ᱦᱚᱭ ᱠᱟᱜᱼᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱦᱚᱨᱮ ᱠᱚᱵᱷᱚᱨ ᱩᱛᱟᱹᱨ ᱠᱟᱜᱼᱟᱭ᱾ ᱟᱨᱦᱚᱸ ᱦᱟᱱᱮ ᱛᱟᱨ ᱠᱷᱩᱱᱴᱤ ᱠᱚ ᱞᱟᱹᱰᱩᱨ ᱪᱟᱵᱟ ᱟᱠᱟᱱᱟ᱾ ᱢᱟᱱᱮ ᱱᱚᱣᱟ ᱫᱚ ᱟᱞᱮ ᱮᱨᱤᱭᱟ, ᱱᱚᱣᱟ ᱫᱚ ᱯᱩᱨᱟᱹ ᱟᱞᱮ ᱮᱨᱤᱭᱟ ᱨᱮᱦᱚᱸ ᱚᱱᱠᱟ ᱜᱮ ᱦᱚᱭ ᱠᱟᱜᱼᱟᱭ᱾ ᱵᱟᱹᱨᱯᱟᱫᱟ ᱥᱮᱱ ᱡᱟᱦᱟᱸ ᱞᱮᱠᱟ ᱛᱟᱦᱮᱸ ᱵᱟᱹᱨᱯᱟᱫᱟ ᱥᱮᱱ ᱡᱟᱦᱟᱸ ᱞᱮᱠᱟ ᱛᱟᱦᱮᱸ ᱠᱟᱱᱟ, ᱱᱚᱛᱮ ᱦᱚᱸ ᱚᱱᱠᱟ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱠᱷᱚᱡ ᱜᱮ ᱦᱟᱸᱜ ᱦᱚᱨ ᱜᱷᱮᱨᱟᱣ ᱮᱛᱚᱦᱚᱵ ᱠᱮᱜᱼᱟᱭ᱾ ᱱᱚᱜᱼᱚᱭ ᱱᱚᱰᱮ᱾ ᱟᱨ ᱱᱚᱝᱠᱟ ᱛᱮᱫᱚ ᱦᱟᱸᱜ ᱟᱹᱞᱤᱧ ᱜᱮ ᱯᱷᱟᱥᱴ ᱴᱟᱭᱤᱢ ᱞᱤᱧ ᱪᱟᱞᱟᱜ ᱠᱟᱱᱟ᱾ ᱱᱚᱣᱟ ᱦᱚᱨ ᱛᱮᱫᱚ ᱦᱟᱸᱜ ᱱᱚᱣᱟ ᱢᱟᱱᱮ ᱰᱟᱹᱨ ᱠᱚ ᱞᱟᱹᱰᱩᱨ ᱯᱚᱨᱮ ᱫᱚ ᱦᱟᱸᱜ ᱯᱟᱞᱮ ᱢᱤᱫᱴᱟᱝ ᱦᱚᱸ ᱜᱟᱹᱰᱤ ᱫᱚ ᱟᱹᱣᱨᱤ ᱪᱟᱞᱟᱜᱼᱟ᱾ ᱪᱮ ᱵᱟᱝ? ᱟᱹᱞᱤᱧ ᱜᱮ ᱦᱟᱸᱜ ᱯᱷᱟᱥᱴ ᱴᱟᱭᱤᱢ ᱡᱟᱦᱟᱸ ᱵᱩᱡᱷᱟᱹᱜ ᱡᱟᱦᱟᱸ ᱠᱟᱱᱟ᱾ ᱛᱤᱱᱟᱹᱜ ᱡᱟᱹᱱᱩᱢ ᱠᱚᱣᱟᱜ ᱧᱩᱨ ᱠᱚᱜᱼᱟ, ᱡᱷᱚᱛᱚ ᱜᱟᱹᱰᱤ ᱨᱮ᱾ ᱡᱷᱚᱛᱚ ᱜᱟᱹᱰᱤ ᱨᱮ ᱞᱟᱴᱷᱟ ᱪᱟᱵᱟᱜᱼᱟ᱾ ᱜᱟᱯᱟ ᱥᱮᱛᱟᱜ ᱛᱮ ᱦᱟᱸᱜ ᱞᱤᱠ ᱠᱚᱜᱼᱟ᱾ ᱢᱟᱱᱮ ᱢᱟᱫ ᱡᱷᱟᱲ ᱜᱮ ᱱᱚᱛᱮ ᱢᱟ ᱡᱟᱹᱥᱛᱤ᱾ ᱱᱚᱜᱼᱚᱭ ᱱᱚᱰᱮ ᱱᱚᱜᱼᱚᱭ ᱱᱚᱰᱮ ᱢᱤᱫᱴᱟᱝ ᱢᱟᱫ ᱡᱟᱹᱱᱩᱢ᱾ ᱮ ᱵᱟᱯ ᱨᱮ, ᱦᱟᱸᱜ ᱦᱚᱨ ᱮᱥᱮᱫ᱾ ᱦᱟᱸᱰᱮ ᱢᱤᱫᱴᱟᱝ ᱦᱚᱨ ᱮᱥᱮᱫ᱾ ᱪᱤᱠᱟᱹᱛᱮ ᱚᱲᱟᱜ ᱞᱮ ᱥᱮᱴᱮᱨᱚᱜᱼᱟ, ᱵᱟᱵᱟ ᱨᱮ᱾ ᱪᱤᱱᱛᱟᱹ ᱜᱮ ᱵᱩᱡᱷᱟᱹᱣ ᱪᱟᱵᱟᱭᱮᱱᱟ᱾ ᱥᱮᱴᱮᱨ ᱫᱟᱲᱮᱭᱟᱜ ᱞᱤᱧ ᱥᱮ ᱵᱟᱝ, ᱵᱟᱠᱷᱟᱡ ᱨᱟᱹᱥᱠᱟᱹ ᱛᱮ ᱯᱷᱤᱞᱢ ᱧᱮᱞ ᱞᱤᱧ ᱪᱟᱞᱟᱣ ᱞᱮᱱᱟ᱾ ᱦᱚᱨ ᱫᱷᱟᱨᱮ ᱨᱮ ᱜᱟᱹᱰᱤ ᱛᱤᱸᱜᱩ ᱠᱟᱛᱮ ᱛᱟᱲᱟᱢ ᱛᱟᱲᱟᱢ ᱛᱮ ᱩᱴᱷᱟᱹᱣ ᱦᱩᱭᱩᱜᱼᱟ᱾ ᱮ ᱵᱟᱯ ᱨᱮ, ᱵᱟᱯ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱚᱨ ᱵᱟᱹᱱᱩᱜᱼᱟ ᱱᱟᱜ᱾ ᱦᱚᱨ ᱯᱩᱨᱟᱹ ᱮᱥᱮᱫ᱾ ᱜᱟᱹᱰᱤ ᱪᱤᱠᱟᱹᱛᱮ ᱯᱟᱨᱚᱢᱚᱜᱼᱟ? ᱮ ᱦᱮ, ᱛᱟᱨ ᱠᱚ ᱦᱟᱱᱮ ᱧᱩᱨ ᱟᱠᱟᱱᱟ ᱯᱩᱨᱟᱹ᱾ ᱛᱟᱨ ᱠᱚ ᱛᱚᱯᱟᱜ᱾ ᱛᱟᱨ ᱠᱚ ᱛᱚᱯᱟᱜ ᱟᱠᱟᱱᱟ, ᱱᱚᱜᱼᱚᱭ ᱟᱬᱜᱚ ᱟᱠᱟᱱᱟ, ᱮᱭ ᱵᱟᱹᱭ, ᱪᱚᱞᱚ᱾ ᱩᱱᱟᱹᱜ ᱵᱷᱚᱭᱟᱱᱚᱠ᱾ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱟᱨᱦᱚᱸ ᱵᱤᱡᱽᱞᱤ ᱮᱱᱠᱷᱟᱱ᱾ ᱦᱟᱯᱮ, ᱱᱚᱣᱟ ᱦᱚᱨ ᱞᱤᱧ ᱥᱟᱯᱷᱟ ᱞᱮᱜᱮ ᱠᱟᱹᱴᱤᱡ᱾ ᱦᱚᱨ ᱞᱤᱧ ᱥᱟᱯᱷᱟ ᱞᱮᱜᱮ᱾ ᱜᱚᱢᱠᱮ ᱛᱟᱵᱚᱱᱟ ᱟᱬᱜᱚᱭᱮᱱ ᱛᱮ ᱦᱚᱨ ᱠᱟᱹᱴᱤᱡ ᱮ ᱥᱟᱯᱷᱟᱭᱮᱜᱼᱟ᱾ ᱜᱟᱹᱰᱤ ᱡᱟᱦᱟᱸ ᱞᱮᱠᱟᱛᱮ ᱯᱟᱨᱚᱢᱚᱜ ᱢᱟ, ᱤᱱᱠᱟᱹ ᱠᱷᱟᱱ ᱜᱮ᱾ ᱟᱨ ᱵᱤᱴᱤ ᱫᱚ ᱯᱩᱨᱟᱹ ᱡᱟᱹᱯᱤᱫ ᱠᱟᱱᱟ᱾ ᱩᱱᱤ ᱵᱟᱭ ᱴᱷᱤᱠᱟᱹ ᱫᱟᱲᱮᱭᱟᱜ ᱠᱟᱱᱟ ᱪᱮᱫ ᱦᱚᱸ, ᱵᱚᱠᱟ ᱜᱤᱫᱽᱨᱟᱹ ᱥᱮ᱾ ᱪᱟᱯᱮᱜ ᱢᱮ, ᱪᱟᱯᱮᱜ ᱢᱮ᱾ ᱥᱟᱯᱷᱟ ᱠᱮᱜᱼᱟ? ᱦᱳᱭ, ᱥᱟᱯᱷᱟ ᱠᱮᱜ ᱟᱹᱧ, ᱢᱚᱴᱟᱢᱩᱴᱤ ᱯᱟᱨᱚᱢᱚᱜᱼᱟ᱾ ᱵᱟᱯᱟ᱾ ᱩᱱ ᱢᱟᱨᱟᱝ ᱰᱟᱹᱨ ᱫᱚ ᱢᱟᱥᱮ ᱱᱚᱜᱼᱚᱭ᱾ ᱪᱤᱱᱛᱟᱹᱧ ᱵᱩᱡᱷᱟᱹᱣ ᱠᱮᱜᱼᱟ᱾ ᱛᱟᱨ ᱠᱚ ᱱᱚᱜᱼᱚᱭ ᱛᱤᱥ ᱚᱱᱟ ᱞᱟᱭᱤᱱ ᱦᱟᱸᱜ ᱠᱚ ᱟᱲᱟᱜ ᱟᱵᱚᱱᱟ᱾ ᱛᱟᱨ ᱠᱚ ᱞᱟᱭᱤᱱ ᱠᱟᱹᱴᱤ ᱠᱟᱜᱼᱟ ᱠᱚ ᱛᱚ, ᱵᱟᱠᱷᱟᱡ ᱫᱚ ᱪᱮᱫᱟᱜ ᱟᱫᱚ ᱦᱚᱨ ᱛᱟᱞᱟ ᱠᱚᱨᱮ ᱵᱟᱢ ᱥᱚᱴ ᱜᱚᱡᱚᱜᱼᱟ? ᱟᱫᱚ᱾ ᱥᱮ ᱵᱟᱝ? ᱛᱮᱦᱮᱧ ᱫᱚ ᱵᱟᱠᱚ ᱟᱲᱟᱜ ᱜᱮᱭᱟ᱾ ᱦᱚᱸ, ᱱᱚᱝᱠᱟ ᱛᱮ ᱱᱚᱜᱼᱚᱭ ᱛᱤᱨᱭᱟᱹ ᱠᱟᱱᱟ ᱯᱩᱨᱟᱹ ᱛᱟᱨ᱾ ᱢᱮᱱ ᱛᱟᱨ ᱠᱟᱱᱟ᱾ ᱱᱚᱣᱟ ᱛᱟᱨ ᱜᱮ ᱟᱞᱮ ᱥᱮᱫ ᱪᱟᱞᱟᱣ ᱟᱠᱟᱱᱟ᱾ ᱵᱟᱯᱟ, ᱵᱚᱛᱚᱨ ᱜᱤᱧ ᱵᱩᱡᱷᱟᱹᱣ ᱪᱟᱵᱟ ᱠᱮᱫᱟ᱾ ᱦᱟᱱᱮ ᱢᱟᱫ ᱡᱟᱹᱱᱩᱢ ᱥᱟᱦᱟᱭ ᱢᱮ, ᱤ ᱵᱟᱯᱟ ᱨᱮ᱾ ᱛᱮᱦᱮᱧ ᱫᱚ ᱜᱟᱹᱰᱤ ᱞᱤᱠᱚᱜᱼᱟ, ᱜᱟᱯᱟ ᱥᱮᱛᱟᱜ ᱛᱮ ᱞᱤᱠᱚᱜᱼᱟ᱾ ᱡᱟᱦᱟᱸ ᱯᱚᱨᱚᱵᱚᱜ ᱠᱟᱱᱟ᱾ ᱢᱩᱥᱠᱤᱞ ᱜᱤᱧ ᱵᱩᱡᱷᱟᱹᱣ ᱪᱟᱵᱟ ᱠᱮᱫᱟ᱾ ᱡᱟᱹᱱᱩᱢ ᱱᱚᱛᱮ ᱟᱞᱮ ᱥᱮᱱ ᱢᱟ ᱯᱩᱨᱟᱹ ᱜᱚᱴᱟ ᱜᱮ ᱦᱚᱨ ᱯᱤᱪᱷᱤ ᱡᱟᱹᱱᱩᱢ ᱢᱟᱫ ᱜᱮ᱾ ᱜᱟᱹᱰᱤ ᱯᱩᱨᱟᱹ ᱞᱤᱠ ᱪᱟᱵᱟ ᱟᱠᱟᱱ ᱛᱟᱹᱞᱤᱧᱟ ᱦᱟᱸᱜ᱾ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱢᱟᱫ ᱡᱷᱟᱲ ᱠᱷᱚᱱ ᱱᱚᱰᱮ ᱡᱟᱹᱱᱩᱢ ᱧᱩᱨ ᱟᱠᱟᱱᱟ, ᱮᱠᱷᱮᱱ ᱡᱟᱹᱱᱩᱢ᱾ ᱟᱨ ᱦᱟᱱᱮ ᱢᱤᱫᱴᱤᱡ ᱥᱤᱞᱜᱟᱹᱜ ᱞᱮᱠᱟ᱾ ᱚᱱᱟ ᱜᱚᱢᱠᱮ ᱛᱟᱵᱚᱱᱮ ᱪᱟᱞᱟᱣ ᱠᱟᱱᱟ ᱥᱟᱦᱟᱭᱮᱜᱼᱟ᱾ ᱮ ᱵᱟᱯᱟ, ᱡᱚᱜ ᱮ ᱪᱷᱩᱴᱟᱹᱣ ᱮᱱᱟ᱾ ᱪᱤᱠᱟᱹᱛᱮ ᱚᱲᱟᱜ ᱞᱤᱧ ᱥᱮᱴᱮᱨᱚᱜᱼᱟ? ᱱᱚᱰᱮ ᱛᱮᱜᱮᱞᱤᱧ 2 ᱜᱷᱚᱱᱴᱟ ᱠᱮᱜᱼᱟ᱾ ᱡᱟᱦᱟᱸ ᱜᱚᱫ ᱟᱠᱟᱱ ᱜᱮ ᱟᱫᱚ᱾ ᱯᱟᱹᱴᱤ ᱢᱟ ᱦᱟᱸᱜ ᱠᱚᱱᱯᱷᱟᱨᱢ ᱜᱮᱭᱟ ᱟᱫᱚ᱾ ᱟᱫᱚᱢ ᱪᱤᱠᱟᱹ, ᱩᱯᱟᱹᱭ ᱵᱟᱹᱱᱩᱜᱼᱟ᱾ ᱜᱟᱯᱟ ᱦᱟᱸᱜ ᱜᱟᱹᱰᱤ ᱦᱚᱥᱯᱤᱴᱟᱞ ᱛᱮ ᱪᱟᱞᱟᱜᱼᱟᱭ᱾ ᱚᱲᱟᱜ ᱢᱟ ᱥᱮᱴᱮᱨ ᱦᱩᱭᱩᱜ ᱜᱮᱭᱟ᱾ ᱚᱱᱟ ᱠᱟᱪᱚ ᱠᱚᱨᱮ ᱪᱮᱫ, ᱪᱟᱠᱟ ᱠᱚᱨᱮ ᱪᱮᱫ ᱛᱟᱨ ᱵᱚᱞᱚ ᱟᱠᱟᱱᱟ, ᱠᱷᱟᱨ ᱠᱷᱟᱨ ᱪᱟᱞᱟᱜ ᱠᱟᱱᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱞᱮ ᱟᱹᱛᱩ ᱞᱤᱧ ᱥᱮᱴᱮᱨ ᱮᱱᱟ᱾ ᱟᱨ ᱱᱚᱜᱼᱚᱭ ᱱᱚᱰᱮ ᱠᱷᱚᱡ ᱦᱟᱸᱜ ᱵᱚᱞᱚ ᱦᱩᱭᱩᱜᱼᱟ ᱟᱹᱛᱩ ᱛᱮ᱾ ᱱᱚᱛᱮᱱᱟᱜ ᱚᱵᱚᱥᱛᱟ ᱟᱹᱰᱤ ᱰᱮᱧᱡᱟᱨ ᱜᱮ ᱵᱩᱡᱷᱟᱹᱜ ᱠᱟᱱᱟ᱾ ᱚᱠᱟ ᱞᱮᱠᱟ ᱧᱩᱨ ᱟᱠᱟᱱᱟ᱾ ᱩᱞ ᱠᱚᱭ ᱛᱷᱟᱯᱟ ᱧᱩᱨ ᱪᱟᱵᱟ ᱠᱟᱜᱼᱟ ᱡᱚᱛᱚ᱾ ᱯᱩᱨᱟᱹᱭ ᱛᱷᱟᱯᱟ ᱧᱩᱨ ᱠᱟᱜᱼᱟᱭ᱾ ᱰᱮᱧᱡᱟᱨ ᱜᱮ ᱵᱩᱡᱷᱟᱹᱜ ᱠᱟᱱᱟ᱾ ᱦᱟᱱᱛᱮ ᱢᱟ ᱥᱟᱯᱷᱟ ᱥᱟᱯᱷᱟ ᱛᱮᱞᱤᱧ ᱦᱮᱡ ᱮᱱᱟ, ᱱᱚᱸᱰᱮ ᱠᱷᱚᱡ ᱞᱤᱧ ᱵᱚᱞᱚ ᱫᱟᱲᱮᱭᱟᱜ ᱠᱟᱱᱟ ᱥᱮ ᱵᱟᱝᱟ, ᱪᱤᱱᱛᱟᱹ ᱨᱮᱱᱟᱜ ᱠᱟᱛᱷᱟ᱾ ᱟᱹᱰᱤ ᱫᱚᱢᱮ ᱡᱳᱨ ᱜᱮ ᱦᱚᱭ ᱠᱟᱜᱼᱟᱭ, ᱫᱚᱢᱮ ᱡᱳᱨ ᱜᱮ᱾ ᱴᱚᱞᱟ ᱵᱷᱤᱛᱤᱨ ᱨᱮ ᱦᱟᱸᱜ ᱫᱟᱨᱮ ᱠᱚ ᱨᱟᱹᱯᱩᱫ ᱟᱠᱟᱱᱟ ᱥᱮ ᱵᱟᱝᱟ, ᱵᱟᱠᱷᱟᱡ ᱢᱟ ᱯᱟᱨᱚᱢ ᱵᱟᱭ ᱜᱟᱱᱚᱜᱼᱟ᱾ ᱦᱟᱱᱛᱮ ᱫᱚ ᱚᱥᱟᱨ ᱦᱚᱨ ᱠᱷᱟᱹᱛᱤᱨ ᱯᱟᱨᱚᱢ ᱜᱟᱱ ᱮᱱᱟ᱾ ᱚᱱᱟ ᱴᱚᱞᱟ ᱵᱷᱤᱛᱤᱨ ᱨᱮᱫᱚ ᱦᱟᱸᱜ ᱚᱥᱟᱨ ᱦᱚᱨ ᱢᱟ ᱵᱟᱹᱱᱩᱜᱼᱟ, ᱯᱟᱨᱚᱢ ᱵᱟᱭ ᱜᱟᱱᱚᱜᱼᱟ᱾ ᱵᱟᱯᱟ᱾ ᱱᱚᱜᱼᱚᱭ ᱱᱚᱰᱮ, ᱚᱱᱟ ᱪᱮᱫ ᱠᱟᱱᱟ? ᱱᱚᱰᱮ ᱟᱨᱦᱚᱸ ᱢᱤᱫᱴᱟᱝ ᱪᱮᱫ ᱛᱟᱨ? ᱱᱤᱛᱚᱜ ᱯᱟᱹᱨᱤ ᱜᱚᱢᱠᱮ ᱛᱟᱵᱚᱱᱮ ᱪᱟᱞᱟᱣᱮᱱᱟ, ᱚᱱᱟᱭ ᱥᱟᱦᱟ ᱦᱚᱴᱚ ᱠᱟᱜᱼᱟ᱾ ᱟᱹᱰᱤ ᱢᱩᱥᱠᱤᱞ, ᱟᱹᱰᱤ ᱢᱩᱥᱠᱤᱞ ᱛᱮᱞᱤᱧ ᱦᱤᱡᱩᱜ ᱠᱟᱱᱟ ᱛᱮᱦᱮᱧ ᱫᱚ᱾ ᱵᱟᱵᱟᱨᱮ, ᱱᱚᱛᱮ ᱡᱟᱹᱯᱤᱫ ᱥᱟᱱᱟ ᱠᱟᱱᱟ᱾ ᱡᱟᱹᱯᱤᱫ ᱞᱟᱹᱜᱤᱫ ᱚᱲᱟᱜ ᱜᱮ ᱞᱚᱜᱚᱱᱮᱢ ᱪᱟᱞᱟᱜᱼᱟ ᱥᱮ ᱦᱚᱨ ᱨᱮᱱᱟᱜ ᱡᱟᱹᱱᱩᱢ ᱠᱚ, ᱚᱱᱟ ᱯᱚᱡᱷᱟ ᱠᱚᱢ ᱚᱪᱚᱜᱟ᱾ ᱚᱱᱟ ᱵᱤᱡᱽᱞᱤ ᱱᱚᱛᱮ᱾ ᱱᱚᱛᱮ ᱨᱮ ᱪᱮᱫ ᱜᱟᱹᱰᱤ ᱠᱚ ᱛᱤᱸᱜᱩ ᱟᱠᱟᱫᱟ? ᱦᱟᱱᱮ᱾ ᱮ ᱦᱮ᱾ ᱦᱟᱱᱮ ᱠᱟᱱᱟ ᱯᱩᱨᱟᱹ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱚᱲᱟᱜ ᱞᱮ ᱥᱮᱴᱮᱨ ᱮᱱᱟ᱾ ᱟᱨ ᱱᱤᱛ ᱫᱚ ᱦᱟᱸᱜ ᱚᱲᱟᱜ ᱵᱷᱤᱛᱤᱨ ᱞᱮ ᱵᱚᱞᱚ ᱟᱠᱟᱱᱟ᱾ ᱟᱹᱰᱤ ᱜᱟᱱ ᱚᱠᱛᱚ ᱫᱚ ᱵᱟᱝ ᱦᱩᱭ ᱟᱠᱟᱱᱟ᱾ ᱛᱤᱱᱟᱹᱜ ᱦᱩᱭ ᱟᱠᱟᱱᱟ? 7:30᱾ 7:30 ᱵᱟᱡᱮ ᱜᱮ ᱦᱩᱭ ᱟᱠᱟᱱᱟ, ᱢᱮᱱᱠᱷᱟᱱ ᱱᱤᱭᱟᱹ ᱵᱷᱤᱛᱤᱨ ᱛᱮᱜᱮ ᱯᱩᱨᱟᱹ ᱡᱷᱚᱛᱚᱱᱟᱜ ᱩᱞᱚᱴ ᱯᱟᱞᱚᱴ ᱪᱟᱵᱟ ᱟᱠᱟᱱᱟ᱾ ᱢᱟᱱᱮ ᱵᱟᱹᱨᱯᱟᱫᱟ ᱥᱮᱫ ᱨᱮ ᱫᱟᱜ ᱞᱮᱜᱼᱟᱭ, ᱚᱱᱛᱮ ᱨᱮ ᱫᱟᱨᱮ ᱠᱚ ᱨᱟᱹᱯᱩᱫ ᱞᱮᱱᱟ, ᱟᱞᱮ ᱞᱮ ᱵᱷᱟᱹᱵᱤᱭᱮᱫ ᱛᱟᱦᱮᱸᱫ ᱚᱲᱟᱜ ᱥᱮᱫ ᱨᱮᱫᱚ ᱦᱟᱸᱜ ᱵᱟᱝᱟ᱾ ᱟᱞᱮ ᱮᱨᱤᱭᱟ ᱞᱮ ᱥᱮᱴᱮᱨ ᱮᱱᱟ ᱡᱚᱠᱷᱚᱱ, ᱱᱚᱛᱮ ᱨᱮᱦᱚᱸ ᱚᱱᱠᱟ ᱜᱮ ᱯᱩᱨᱟᱹ ᱡᱳᱨᱥᱳᱨ᱾ ᱯᱟᱯᱟ, ᱟᱫᱚ ᱢᱮᱫ ᱡᱟᱹᱯᱤᱫ ᱠᱟᱛᱮᱫ ᱞᱮ ᱪᱟᱹᱞᱩ ᱟᱹᱜᱩ ᱠᱮᱜᱼᱟ ᱜᱟᱹᱰᱤ ᱢᱟ, ᱡᱟᱦᱟᱸ ᱞᱮᱠᱟ ᱨᱮᱜᱮ ᱚᱲᱟᱜ ᱞᱮ ᱥᱮᱴᱮᱨ ᱮᱱᱟ᱾ ᱟᱫᱚ ᱜᱟᱯᱟ ᱥᱮᱛᱟᱜ ᱛᱮ ᱯᱟᱢᱯ ᱛᱟᱦᱮᱸ ᱠᱚᱜᱼᱟ ᱥᱮ ᱵᱟᱝ ᱜᱮᱨᱮᱱᱴᱤ ᱵᱟᱹᱱᱩᱜᱼᱟ, ᱦᱩᱭ ᱫᱟᱲᱮᱭᱟᱜᱼᱟ ᱦᱟᱸᱜ ᱡᱟᱹᱱᱩᱢ ᱵᱚᱞᱚ ᱠᱚᱜᱼᱟ, ᱢᱟᱫ ᱡᱟᱹᱱᱩᱢ ᱠᱚ, ᱟᱹᱰᱤᱜᱟᱱ ᱢᱟᱫ ᱡᱟᱹᱱᱩᱢ ᱠᱚ, ᱠᱷᱤᱡᱩᱨ ᱡᱟᱹᱱᱩᱢ᱾ ᱢᱟᱱᱮ ᱚᱱᱠᱟ ᱛᱮᱞᱮ ᱯᱟᱨᱚᱢ ᱦᱮᱡ ᱟᱠᱟᱱᱟ᱾ ᱠᱷᱤᱡᱩᱨ ᱡᱟᱹᱱᱩᱢ, ᱢᱟᱫ ᱡᱟᱹᱱᱩᱢ ᱯᱩᱨᱟᱹ ᱞᱮ ᱛᱮᱧ ᱪᱟᱯᱲᱟ ᱟᱹᱜᱩ ᱠᱟᱜᱼᱟ᱾ ᱜᱮᱨᱮᱱᱴᱤ ᱵᱟᱹᱱᱩᱜᱼᱟ ᱚᱱᱟ ᱠᱚ ᱯᱟᱹᱴᱤ ᱠᱚᱜᱼᱟ ᱥᱮ ᱵᱟᱝ ᱯᱟᱹᱴᱤ ᱠᱚᱜᱼᱟ, ᱜᱟᱯᱟ ᱥᱮᱛᱟᱜ ᱩᱛᱟᱹᱨ ᱵᱟᱲᱟᱭᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱵᱤᱴᱤ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱪᱮᱫ? ᱦᱮᱸ, ᱪᱮᱫ? ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾